ᱛᱮᱦᱮᱧ ᱵᱟᱸᱠᱩᱲᱟ ᱨᱮᱱᱟᱜ ᱯᱚᱱᱰᱤᱛ ᱨᱚᱜᱷᱩᱱᱟᱛᱷ ᱢᱩᱨᱢᱩ ᱥᱢᱨᱤᱛᱤ ᱢᱚᱦᱟᱵᱤᱫᱽᱫᱟᱞᱚᱭ ᱛᱮᱵᱚᱱ ᱦᱮᱡ ᱟᱠᱟᱱᱟ᱾ ᱟᱨ ᱱᱚᱰᱮ ᱱᱚᱣᱟ ᱠᱚᱞᱮᱡᱽ ᱨᱮ ᱥᱟᱱᱛᱟᱞᱤ ᱢᱤᱭᱩᱡᱤᱭᱟᱢ ᱨᱮᱱᱟᱜ ᱠᱤᱪᱷᱩ ᱠᱟᱹᱢᱤ ᱠᱚ ᱠᱚᱨᱟᱣ ᱦᱩᱭᱮᱱᱟ᱾ ᱟᱨ ᱛᱮᱦᱮᱧ ᱫᱚ ᱢᱚᱴᱟᱢᱩᱴᱤ ᱚᱱᱟ ᱠᱚᱞᱮ ᱯᱷᱟᱭᱱᱟᱞ ᱞᱮᱠᱟᱞᱮ ᱧᱮᱞ ᱵᱟᱲᱟ ᱟᱠᱟᱱᱟ᱾ ᱱᱚᱰᱮ ᱵᱚᱱ ᱧᱮᱞ ᱮᱫᱟ ᱡᱟᱦᱮᱨ ᱨᱮᱱᱟᱜ ᱥᱟᱱᱟᱢ ᱠᱚ ᱥᱟᱯᱟᱵ ᱠᱚ ᱢᱮᱱᱟᱜᱼᱟ, ᱫᱟᱹᱣᱲᱟᱹ ᱢᱮᱱᱟᱜᱼᱟ, ᱟᱜᱼᱥᱟᱨ ᱢᱮᱱᱟᱜᱼᱟ, ᱥᱤᱨᱚᱢ ᱡᱚᱱᱚᱜ, ᱥᱟᱠᱣᱟ, ᱟᱨ ᱱᱚᱣᱟ ᱦᱩᱭᱩᱜ ᱠᱟᱱᱟ ᱵᱟᱹᱲᱥᱤ ᱦᱟᱯᱟ, ᱱᱚᱝᱠᱟᱱᱟᱜ ᱡᱟᱦᱟᱸ ᱛᱤᱱᱟᱹᱜ ᱟᱵᱚᱣᱟᱜ ᱵᱚᱸᱜᱟ ᱵᱩᱨᱩ ᱨᱮᱱᱟᱜ ᱥᱟᱯᱟᱵ ᱠᱚ ᱢᱮᱱᱟᱜᱼᱟ ᱱᱚᱣᱟ ᱠᱷᱮᱨᱣᱟᱲ ᱡᱟᱦᱮᱨ ᱨᱮ, ᱚᱱᱟ ᱠᱚ ᱡᱚᱛᱚ ᱜᱮ ᱱᱚᱰᱮ ᱜᱮ ᱢᱮᱱᱟᱜᱼᱟ᱾ ᱟᱨ ᱱᱚᱣᱟ ᱵᱚᱱ ᱧᱮᱞ ᱮᱫᱟ, ᱱᱚᱣᱟ ᱫᱚ ᱟᱵᱚᱣᱟᱜ ᱩᱠᱩᱲ ᱠᱟᱱᱟ, ᱡᱟᱦᱟᱸ ᱦᱩᱭᱩᱜ ᱠᱟᱱᱟ ᱠᱷᱚᱸᱰ ᱠᱚ ᱵᱮᱱᱟᱣᱟ ᱵᱚᱸᱜᱟ ᱵᱩᱨᱩ ᱥᱚᱢᱚᱭ, ᱡᱟᱦᱟᱱᱟᱜ ᱜᱮ ᱵᱚᱸᱜᱟ ᱵᱩᱨᱩ ᱦᱩᱭᱩᱜ, ᱠᱷᱚᱸᱰ ᱵᱮᱱᱟᱣ ᱨᱮᱱᱟᱜ ᱚᱱᱟ ᱦᱚᱞᱚᱝ ᱟᱨ ᱚᱱᱟ ᱟᱫᱣᱟ ᱪᱟᱣᱞᱮ ᱱᱚᱣᱟ ᱛᱮᱠᱚ ᱦᱩᱲᱩᱝᱟ᱾ ᱟᱫᱚ ᱱᱚᱝᱠᱟ ᱠᱟᱛᱮ ᱟᱵᱚᱣᱟᱜ ᱱᱚᱣᱟ ᱢᱤᱭᱩᱡᱤᱭᱟᱢ ᱦᱚᱸ ᱪᱮᱥᱴᱟ ᱟᱠᱟᱫᱟᱞᱮ ᱡᱟᱦᱟᱸ ᱛᱤᱱᱟᱹᱜ ᱥᱟᱡᱟᱣ ᱥᱟᱯᱲᱟᱣ ᱨᱮᱱᱟᱜ᱾ ᱱᱚᱣᱟ ᱫᱷᱟᱨᱮ ᱫᱚ ᱵᱚᱱ ᱧᱮᱞ ᱯᱨᱚᱛᱤ ᱵᱟᱨ ᱱᱩᱠᱩ ᱤᱭᱟᱹ ᱠᱚ ᱟᱸᱠᱟᱣ ᱢᱮᱱᱟᱜ ᱠᱚᱣᱟ, ᱡᱟᱦᱟᱸᱭ ᱪᱟᱥᱵᱟᱥ ᱠᱟᱹᱢᱤ᱾ ᱟᱵᱚ ᱵᱟᱲᱟᱭ ᱜᱮᱭᱟᱵᱚᱱ ᱠᱷᱮᱨᱣᱟᱲ ᱦᱚᱲ ᱫᱚ ᱪᱟᱥᱵᱟᱥ ᱟᱨ ᱥᱮᱸᱫᱽᱨᱟ ᱠᱟᱨᱠᱟ ᱠᱟᱛᱮ ᱜᱮ ᱫᱤᱱ ᱠᱚ ᱟᱹᱥᱩᱞᱚᱜ ᱛᱟᱦᱮᱸᱫᱼᱟ᱾ ᱱᱚᱣᱟ ᱵᱚᱱ ᱧᱮᱞ ᱮᱫᱟ, ᱱᱚᱣᱟ ᱱᱚᱰᱮ ᱵᱚᱱ ᱧᱮᱞ ᱧᱟᱢ ᱮᱫᱟ ᱡᱟᱦᱟᱸ ᱠᱚ ᱥᱤᱭᱳᱜ ᱠᱚ, ᱱᱚᱣᱟ ᱫᱚ ᱦᱩᱭᱩᱜ ᱠᱟᱱᱟ ᱜᱷᱚᱸᱜᱚ ᱥᱟᱠᱟᱢ ᱴᱩᱠᱩᱡ᱾ ᱱᱚᱣᱟ ᱢᱤᱫ ᱨᱚᱠᱚᱢᱟᱜ ᱥᱟᱠᱟᱢ ᱠᱟᱱᱟ, ᱡᱟᱦᱟᱸ ᱦᱩᱭᱩᱜ ᱠᱟᱱᱟ ᱵᱟᱝ ᱨᱚᱪᱚᱫᱚᱜᱼᱟ᱾ ᱡᱚᱛᱚ ᱢᱟᱨᱮ ᱨᱮᱦᱚᱸ ᱨᱚᱪᱚᱫ ᱦᱚᱸ ᱵᱟᱝ ᱨᱚᱪᱚᱫᱚᱜᱼᱟ᱾ ᱟᱨ ᱱᱚᱣᱟ ᱛᱮ ᱡᱩᱫᱤᱢ ᱛᱩᱯᱤᱭᱟ, ᱱᱚᱣᱟ ᱫᱚᱢ ᱵᱷᱩᱜᱚᱜᱼᱟ, ᱫᱟᱜ ᱥᱚᱢᱚᱭ ᱯᱩᱨᱟᱹ ᱦᱚᱲᱢᱚ ᱞᱚᱞᱚ ᱜᱮ ᱛᱟᱦᱮᱱᱟ, ᱨᱟᱵᱟᱝ ᱦᱚᱸ ᱵᱟᱝ ᱵᱩᱡᱷᱟᱹᱜᱼᱟ᱾ ᱟᱨ ᱱᱚᱣᱟ ᱠᱚ ᱤᱫᱤᱭᱟ᱾ ᱟᱫᱚ ᱱᱚᱣᱟ ᱥᱟᱠᱟᱢ ᱟᱹᱰᱤ ᱦᱚᱲ ᱠᱚ ᱜᱷᱚᱸᱜᱚ ᱥᱟᱠᱟᱢ ᱠᱟᱱ ᱜᱮ, ᱱᱚᱣᱟ ᱫᱟᱨᱮ ᱠᱷᱚᱱᱟᱜ ᱡᱟᱦᱟᱸ, ᱱᱚᱣᱟ ᱫᱚ ᱱᱟᱹᱲᱤᱜᱼᱟ ᱫᱟᱨᱮ ᱫᱚ ᱵᱟᱝ, ᱟᱨ ᱱᱚᱣᱟ ᱠᱷᱚᱱᱟᱜ ᱡᱟᱦᱟᱸ ᱡᱚᱜᱼᱟ, ᱚᱱᱟ ᱫᱚ ᱚᱱᱟ ᱞᱟᱢᱟᱜ ᱵᱚᱱ ᱵᱮᱵᱚᱦᱟᱨᱟ᱾ ᱚᱸᱰᱮ ᱢᱤᱫᱴᱟᱝ ᱞᱟᱢᱟᱜ ᱦᱚᱸᱞᱮ ᱟᱹᱜᱩ ᱠᱟᱫᱟ᱾ ᱚᱱᱟ ᱞᱟᱢᱟᱜ ᱡᱟᱦᱟᱸ ᱦᱩᱭᱩᱜ ᱠᱟᱱᱟ, ᱯᱟᱹᱦᱤᱞ ᱫᱚ ᱟᱵᱚᱨᱮᱱ ᱦᱚᱲ ᱦᱚᱯᱚᱱ ᱠᱚ ᱞᱟᱢᱟᱜ, ᱢᱟᱱᱮ ᱚᱲᱟᱜ ᱠᱚ ᱡᱮᱨᱮᱲ ᱯᱚᱛᱟᱣ ᱠᱷᱟᱱ ᱚᱱᱟ ᱜᱷᱚᱸᱜᱚ ᱥᱟᱠᱟᱢ ᱨᱮᱱᱟᱜ ᱜᱮ ᱱᱚᱣᱟ ᱫᱚ ᱞᱟᱢᱟᱜ ᱠᱚ ᱢᱮᱛᱟᱜᱼᱟ᱾ ᱱᱚᱣᱟ ᱫᱚ ᱱᱤᱛᱚᱜ ᱫᱚ ᱨᱚᱦᱚᱲ ᱟᱠᱟᱱ ᱛᱮ ᱠᱩᱲᱪᱩ ᱟᱠᱟᱱᱟ᱾ ᱟᱫᱚ ᱱᱚᱣᱟ ᱫᱚ ᱫᱟᱜ ᱨᱮ ᱡᱚᱠᱷᱚᱱ ᱠᱚ ᱞᱟᱢᱟᱜᱟ, ᱱᱚᱣᱟ ᱫᱚ ᱚᱱᱟ ᱫᱟᱜ ᱨᱮᱠᱚ ᱰᱩᱵᱩᱡ ᱠᱟᱜᱼᱟ᱾ ᱫᱟᱜ ᱨᱮ ᱰᱩᱵᱩᱡ ᱠᱟᱜ ᱠᱷᱟᱱ ᱢᱤᱫ ᱫᱤᱱ ᱛᱮ ᱚᱱᱟ ᱟᱹᱰᱤ ᱪᱮᱦᱨᱟ ᱤᱭᱟᱹᱜᱼᱟ, ᱚᱱᱟ ᱯᱞᱮᱱ ᱤᱭᱟᱹᱜᱼᱟ, ᱢᱟᱱᱮ ᱥᱚᱡᱷᱮᱜᱼᱟ᱾ ᱟᱨ ᱡᱚᱠᱷᱚᱱ ᱜᱮ ᱱᱚᱜᱼᱚ ᱱᱚᱣᱟ ᱥᱟᱭᱤᱰ ᱠᱚ ᱛᱚ ᱪᱮᱬᱮ ᱞᱮᱵᱨᱮᱡᱽ ᱛᱟᱦᱮᱱᱟ, ᱟᱫᱚ ᱚᱱᱟ ᱡᱟᱦᱟᱸ ᱛᱤᱱᱟᱹᱜ ᱚᱱᱟ ᱵᱷᱤᱛ ᱠᱚ ᱥᱮ ᱱᱚᱣᱟ ᱤᱭᱟᱹ ᱠᱚᱢ ᱯᱚᱛᱟᱣ ᱠᱷᱟᱱ ᱟᱹᱰᱤ ᱪᱮᱦᱨᱟ ᱪᱤᱠᱟᱹᱲᱚᱜᱼᱟ᱾ ᱯᱟᱹᱦᱤᱞ ᱫᱚ ᱱᱚᱣᱟ ᱠᱟᱛᱮᱫ ᱜᱮ ᱟᱵᱚ ᱦᱟᱯᱲᱟᱢ ᱠᱚ ᱥᱮ ᱟᱵᱚᱨᱮᱱ ᱠᱩᱲᱤ ᱦᱚᱯᱚᱱ ᱠᱚ, ᱛᱤᱨᱞᱟᱹ ᱦᱚᱯᱚᱱ ᱠᱚ ᱚᱲᱟᱜ ᱫᱩᱣᱟᱹᱨ ᱥᱚᱦᱨᱟᱭ ᱚᱠᱛᱚ ᱠᱚ ᱡᱮᱨᱮᱲ ᱯᱚᱛᱟᱣ ᱨᱮ ᱚᱱᱟ ᱠᱚ ᱵᱮᱵᱚᱦᱟᱨᱟ᱾ ᱟᱪᱪᱷᱟ, ᱛᱚᱵᱮ ᱧᱮᱞ ᱞᱮᱜᱮ, ᱟᱹᱰᱤ ᱨᱚᱠᱚᱢᱟᱜ ᱢᱮᱱᱟᱜ ᱨᱮᱦᱚᱸ, ᱚᱱᱟ ᱢᱚᱫᱽᱫᱷᱮ ᱨᱮ ᱱᱤᱛᱚᱜ ᱫᱚ ᱯᱳᱭᱞᱳ ᱱᱚᱜᱼᱚ ᱱᱚᱛᱮ ᱵᱚᱱ ᱧᱮᱞᱟ, ᱡᱟᱦᱟᱸ ᱦᱩᱭᱩᱜ ᱠᱟᱱᱟ ᱠᱷᱮᱨᱣᱟᱞ ᱵᱟᱯᱞᱟ ᱨᱮ ᱥᱮ ᱟᱵᱚ ᱦᱚᱲ ᱦᱚᱯᱚᱱ ᱠᱚᱣᱟᱜ ᱵᱟᱯᱞᱟ ᱨᱮ ᱟᱹᱰᱤ ᱠᱚᱢ ᱛᱮᱜᱮ, ᱟᱵᱚᱣᱟᱜ ᱫᱚ ᱡᱮᱦᱮᱛᱩ ᱚᱱᱟ ᱰᱟᱣᱨᱤ ᱥᱤᱥᱴᱮᱢ ᱫᱚ ᱵᱟᱹᱱᱩᱜ ᱛᱟᱵᱚᱱᱟ ᱛᱚ, ᱟᱫᱚ ᱱᱚᱜᱼᱚ ᱱᱚᱣᱟ ᱠᱤᱪᱷᱩ ᱡᱤᱱᱤᱥ ᱢᱚᱫᱽᱫᱷᱮ ᱛᱮᱜᱮ ᱟᱵᱚᱣᱟᱜ ᱵᱟᱯᱞᱟ ᱫᱚ ᱢᱚᱬᱮ ᱦᱚᱲᱟᱜ ᱫᱚ ᱮᱯᱮᱢ ᱪᱟᱯᱟᱞ ᱨᱮᱱᱟᱜ ᱠᱷᱟᱱ ᱜᱮ ᱢᱟᱹᱰᱞᱟᱹ ᱠᱚ ᱞᱟᱹᱭ ᱞᱮᱱᱠᱷᱟᱱ ᱜᱮ ᱵᱟᱯᱞᱟ ᱫᱚ ᱦᱩᱭᱩᱜᱼᱟ᱾ ᱡᱮᱢᱚᱱ ᱱᱚᱣᱟ ᱫᱚ ᱵᱟᱞᱟ ᱜᱟᱸᱰᱚ, ᱵᱟᱞᱟ ᱜᱟᱸᱰᱚ ᱫᱚ ᱚᱱᱟ ᱵᱟᱨᱭᱟ ᱢᱤᱫ ᱛᱮᱠᱤᱱ ᱡᱚᱲ ᱛᱮ ᱵᱟᱞᱟ ᱠᱤᱱ ᱦᱩᱭᱩᱜᱼᱟ, ᱚᱱᱟᱛᱮ ᱵᱟᱞᱟ ᱜᱟᱸᱰᱚ ᱵᱚᱱ ᱞᱟᱹᱭᱟᱜ ᱠᱟᱱᱟ᱾ ᱵᱟᱞᱟ ᱪᱩᱠᱟᱹᱜ ᱢᱮᱱᱟᱜᱼᱟ, ᱵᱟᱞᱟ ᱪᱩᱠᱟᱹᱜ ᱫᱚ ᱱᱚᱜᱼᱚ ᱱᱚᱣᱟ ᱠᱚᱵᱚᱱ ᱢᱮᱛᱟᱜ ᱠᱟᱱᱟ᱾ ᱱᱚᱣᱟ ᱫᱚ ᱦᱩᱭᱩᱜ ᱠᱟᱱᱟ ᱵᱟᱞᱟ ᱪᱩᱠᱟᱹᱜ, ᱱᱚᱣᱟ ᱫᱚ ᱵᱟᱞᱟ ᱪᱩᱠᱟᱹᱜ, ᱱᱚᱣᱟ ᱵᱟᱞᱟ ᱪᱩᱠᱟᱹᱜ ᱟᱨ ᱱᱚᱣᱟ ᱫᱚ ᱵᱟᱞᱟ ᱥᱤᱸᱫᱩᱨ᱾ ᱟᱫᱚ ᱱᱮᱛᱟᱨ ᱫᱚ ᱱᱚᱣᱟ ᱠᱚ ᱯᱮᱴᱮᱨ ᱠᱚ ᱪᱮᱧᱡᱽ ᱟᱠᱟᱫᱟ, ᱵᱟᱠᱷᱟᱱ ᱫᱚ ᱱᱚᱣᱟ ᱠᱚᱫᱚ ᱟᱹᱰᱤ ᱪᱮᱦᱨᱟ, ᱢᱟᱱᱮ ᱥᱤᱸᱫᱩᱨ ᱠᱚ ᱫᱚᱦᱚ ᱜᱟᱱᱚᱜᱼᱟ, ᱥᱩᱱᱩᱢ ᱠᱚ ᱫᱚᱦᱚ ᱜᱟᱱᱚᱜᱼᱟ, ᱵᱟᱞᱟ ᱥᱤᱸᱫᱩᱨ, ᱱᱚᱣᱟ ᱥᱩᱱᱩᱢ ᱫᱚᱦᱚ ᱜᱟᱱᱚᱜᱼᱟ᱾ ᱤᱱᱟᱹ ᱯᱚᱨᱮ ᱵᱚᱱ ᱧᱮᱞ ᱮᱫᱟ ᱠᱟᱴ ᱢᱟᱞᱟ, ᱵᱟᱹᱦᱩ ᱟᱨ ᱡᱟᱶᱟᱭ ᱠᱚ ᱦᱚᱨᱚᱜ ᱟᱹᱠᱤᱱᱟ ᱡᱟᱦᱟᱸ ᱠᱟᱴ ᱢᱟᱞᱟ, ᱠᱟᱴ ᱢᱟᱞᱟ ᱯᱚᱨᱮ ᱵᱚᱱ ᱧᱮᱞᱟ ᱥᱚᱞᱚᱝ ᱥᱟᱠᱟᱢ᱾ ᱟᱫᱚ ᱥᱚᱞᱚᱝ ᱥᱟᱠᱟᱢ ᱫᱚ ᱱᱚᱰᱮ ᱫᱚ ᱵᱟᱨ ᱨᱚᱠᱚᱢᱟᱜ ᱠᱚ ᱵᱮᱵᱚᱦᱟᱨᱟ᱾ ᱢᱤᱫᱴᱟᱝ ᱦᱩᱭᱩᱜ ᱠᱟᱱᱟ ᱡᱮᱞᱮᱧ ᱰᱟᱦᱟᱨ ᱪᱟᱞᱟᱜ ᱦᱩᱭᱩᱜ, ᱟᱨ ᱱᱚᱰᱮ ᱡᱟᱦᱟᱸ ᱫᱚ ᱢᱤᱫᱴᱟᱝ ᱵᱟᱯᱞᱟ ᱨᱮᱫᱚ ᱢᱤᱫᱴᱟᱝ ᱪᱩᱲᱤ ᱞᱮᱠᱟᱱᱟᱜ ᱜᱮ ᱢᱤᱫᱴᱟᱝ ᱥᱚᱞᱚᱝ ᱥᱟᱠᱟᱢ ᱠᱚ ᱵᱮᱵᱚᱦᱟᱨᱟ, ᱡᱟᱦᱟᱸ ᱵᱟᱹᱦᱩ ᱠᱚ ᱦᱚᱨᱚᱜ ᱟᱭᱟ᱾ ᱟᱫᱚ ᱠᱟᱡᱽᱨᱟ ᱩᱴᱤ, ᱠᱟᱡᱽᱨᱟ ᱩᱴᱤ ᱥᱟᱨᱟᱫᱤᱱ ᱵᱟᱹᱦᱩ ᱡᱟᱶᱟᱭ ᱠᱟᱡᱽᱨᱟ ᱩᱴᱤ ᱢᱮᱱᱟᱜᱼᱟ, ᱡᱟᱹᱛᱤ ᱢᱮᱱᱟᱜᱼᱟ, ᱱᱚᱜᱼᱚ ᱱᱚᱣᱟ ᱠᱚ ᱛᱮᱜᱮ᱾ ᱤᱱᱟᱹ ᱯᱚᱨᱮ ᱢᱮᱲᱦᱮᱫ ᱥᱟᱠᱚᱢ, ᱡᱟᱦᱟᱸ ᱵᱟᱹᱦᱩ ᱞᱟᱹᱜᱤᱫ ᱚᱱᱟ ᱢᱮᱱᱟᱜᱼᱟ, ᱱᱚᱰᱮ ᱜᱮ ᱢᱮᱱᱟᱜᱼᱟ, ᱢᱮᱲᱦᱮᱫ ᱥᱟᱠᱚᱢ ᱦᱚᱸ ᱢᱮᱱᱟᱜᱼᱟ᱾ ᱟᱨ ᱢᱮᱲᱦᱮᱫ ᱥᱟᱠᱚᱢ ᱨᱮ ᱫᱟᱹᱣᱲᱟᱹ, ᱡᱟᱦᱟᱸ ᱫᱟᱹᱣᱲᱟᱹ ᱛᱮ ᱵᱟᱹᱦᱩ ᱵᱚᱱ ᱛᱩᱞ ᱩᱰᱩᱠᱮᱭᱟ, ᱛᱚ ᱚᱱᱟ ᱫᱚ ᱦᱩᱭᱩᱜ ᱠᱟᱱᱟ ᱫᱟᱹᱣᱲᱟᱹ᱾ ᱵᱟᱹᱦᱩ ᱛᱩᱞ ᱩᱰᱩᱠᱮᱭᱟ ᱠᱚ ᱟᱵᱚᱨᱮᱱ ᱱᱩᱠᱩ, ᱡᱟᱦᱟᱸᱭ ᱦᱩᱭᱩᱜ ᱠᱟᱱᱟ, ᱮᱠᱪᱩᱭᱮᱞᱤ ᱡᱟᱦᱟᱸᱭ ᱠᱚ ᱛᱩᱞ ᱠᱚᱣᱟ, ᱵᱟᱹᱦᱩ ᱫᱚᱠᱚ ᱛᱩᱞ ᱠᱚᱣᱟ ᱵᱟᱹᱦᱩ ᱠᱷᱚᱱᱟᱜ, ᱡᱟᱦᱟᱸᱭ ᱡᱟᱶᱟᱭ ᱠᱷᱚᱱᱟᱜ ᱢᱟᱨᱟᱝ ᱦᱚᱲ, ᱢᱟᱱᱮ ᱦᱚᱧᱦᱟᱨ ᱛᱮᱫ ᱛᱮᱠᱚ᱾ ᱢᱟᱱᱮ ᱛᱮᱦᱮᱧ ᱜᱮ ᱱᱩᱱᱟᱹᱜ ᱫᱟᱣ ᱢᱮᱱᱟᱜ ᱛᱟᱭᱟ, ᱛᱮᱦᱮᱧ ᱜᱮ ᱚᱱᱟᱛᱮ ᱛᱩᱞ ᱠᱟᱛᱮᱫ ᱠᱚ ᱩᱰᱩᱠᱮᱭᱟ, ᱦᱚᱧᱦᱟᱨ ᱠᱚᱠᱚ ᱛᱩᱞᱮᱭᱟ᱾ ᱢᱟᱱᱮ ᱤᱱᱟᱹ ᱯᱚᱨᱮ ᱫᱚ ᱟᱫᱚ ᱵᱟᱠᱚ ᱡᱚᱴᱮᱫᱮᱭᱟ᱾ ᱮᱨᱯᱚᱨᱮ ᱱᱚᱣᱟ ᱵᱚᱱ ᱧᱟᱢ ᱮᱫᱟ, ᱫᱟᱹᱣᱲᱟᱹ ᱵᱚᱱ ᱧᱟᱢ ᱠᱮᱫᱟ, ᱠᱷᱟᱸᱰᱟ ᱞᱩᱜᱽᱲᱤ᱾ ᱠᱷᱟᱸᱰᱟ ᱞᱩᱜᱽᱲᱤ ᱫᱚ ᱱᱚᱜᱼᱚ ᱱᱚᱣᱟ ᱯᱮᱭᱟ᱾ ᱠᱷᱟᱸᱰᱟ ᱞᱩᱜᱽᱲᱤ ᱫᱚ ᱢᱮᱱᱟᱜᱼᱟ 10-11 ᱦᱟᱛ, 12 ᱦᱟᱛ, 13 ᱦᱟᱛ᱾ ᱱᱚᱝᱠᱟ ᱨᱮ 10, 12, 14, ᱯᱮ ᱨᱚᱠᱚᱢᱟᱜ ᱢᱮᱱᱟᱜᱼᱟ᱾ ᱟᱞᱮ ᱱᱤᱛᱚᱜ ᱫᱚ ᱟᱫᱚ ᱠᱤᱪᱷᱩ ᱠᱤᱪᱷᱩ ᱡᱟᱭᱜᱟ ᱠᱚᱨᱮ ᱫᱚ ᱠᱟᱹᱡ ᱠᱚᱢ ᱵᱮᱥᱤ ᱢᱮᱱᱟᱜᱼᱟ, ᱪᱳᱣᱠᱟ ᱠᱚ ᱦᱟᱛᱟᱣᱟ, ᱤᱭᱟᱹ ᱠᱚ ᱦᱟᱛᱟᱣᱟ᱾ ᱛᱟᱨᱯᱚᱨᱮ ᱱᱚᱣᱟ ᱠᱤᱱ ᱫᱚ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱥᱤᱸᱫᱩᱨ ᱫᱷᱩᱲᱤ ᱞᱩᱜᱽᱲᱤ ᱢᱮᱱᱟᱜᱼᱟ ᱟᱨ ᱥᱤᱸᱫᱩᱨ ᱫᱷᱩᱛᱤ ᱢᱮᱱᱟᱜᱼᱟ᱾ ᱥᱤᱸᱫᱩᱨ ᱞᱩᱜᱽᱲᱤ, ᱥᱤᱸᱫᱩᱨ ᱫᱷᱩᱛᱤ, ᱥᱤᱸᱫᱩᱨ ᱞᱩᱜᱽᱲᱤ ᱫᱚ ᱵᱟᱹᱦᱩ ᱡᱟᱶᱟᱭ, ᱵᱟᱹᱦᱩ ᱠᱚ ᱱᱚᱣᱟ ᱢᱟᱱᱮ ᱵᱟᱸᱫᱮ ᱠᱟᱛᱮᱫ ᱠᱚ ᱱᱚᱣᱟ ᱛᱮᱠᱚ ᱫᱟᱹᱣᱲᱟᱹ ᱛᱮᱠᱚ ᱛᱩᱞ ᱩᱰᱩᱠᱮᱭᱟ᱾ ᱟᱨ ᱱᱚᱣᱟ ᱥᱤᱸᱫᱩᱨ ᱫᱷᱩᱛᱤ ᱛᱮᱫᱚ ᱡᱟᱶᱟᱭ ᱠᱚᱲᱟᱭ ᱡᱟᱦᱟᱸᱭ ᱡᱟᱶᱟᱭᱚᱜ ᱠᱟᱱᱟ ᱩᱱᱤ ᱫᱷᱩᱛᱤ ᱠᱟᱛᱮᱫ ᱚᱱᱟ ᱛᱮᱜᱮ ᱠᱤᱱ ᱫᱟᱹᱣᱲᱟᱹ ᱨᱮ ᱪᱮᱛᱟᱱ ᱨᱮ ᱡᱟᱶᱟᱭ ᱫᱚᱠᱚ ᱜᱷᱚᱲᱟᱭᱟ ᱟᱨ ᱤᱭᱟᱹ ᱠᱟᱛᱮᱫ ᱤᱛᱩᱫ ᱥᱤᱸᱫᱩᱨ ᱨᱮᱱᱟᱜ ᱠᱟᱹᱢᱤ ᱠᱚᱠᱚ ᱠᱚᱨᱟᱣᱟ᱾ ᱚᱱᱟ ᱦᱩᱭᱩᱜ ᱠᱟᱱᱟ ᱟᱵᱚᱣᱟᱜ ᱠᱷᱮᱨᱣᱟᱲ ᱨᱮ᱾ ᱵᱮᱥᱤ ᱪᱮᱫ ᱦᱚᱸ ᱵᱟᱝ, ᱠᱷᱟᱹᱞᱤ ᱵᱟᱯᱞᱟ ᱨᱮᱫᱚ ᱠᱷᱮᱨᱣᱟᱲ ᱠᱚᱲᱟ ᱫᱚ ᱱᱚᱣᱟ ᱢᱟ ᱮᱯᱮᱢ ᱪᱟᱯᱟᱞ ᱨᱮᱱᱟᱜ ᱠᱟᱛᱷᱟ, ᱱᱚᱣᱟ ᱦᱚᱸ ᱵᱟᱹᱦᱩ ᱞᱟᱹᱜᱤᱫ, ᱟᱨ ᱵᱟᱹᱠᱤ ᱫᱚ ᱦᱩᱭᱩᱜ ᱠᱟᱱᱟ ᱠᱷᱟᱹᱞᱤ ᱱᱚᱜᱼᱚ ᱱᱟ ᱢᱤᱫᱴᱟᱝ ᱵᱟᱹᱴᱤ, ᱡᱟᱦᱟᱸ ᱵᱟᱹᱴᱤ ᱫᱚ ᱦᱩᱭᱩᱜ ᱠᱟᱱᱟ ᱠᱷᱟᱹᱞᱤ ᱢᱤᱫᱴᱟᱝ ᱜᱮ ᱵᱟᱹᱴᱤ ᱥᱩᱢᱩᱝ ᱠᱚ ᱮᱢᱟᱭᱟ ᱩᱱᱤ ᱵᱟᱹᱦᱩ ᱫᱚ᱾ ᱢᱚᱬᱮ ᱦᱚᱲ ᱫᱚ ᱱᱚᱣᱟ ᱜᱮᱠᱚ ᱧᱮᱞᱟ᱾ ᱟᱵᱚᱣᱟᱜ ᱫᱚ ᱚᱱᱟ ᱤᱭᱟᱹ ᱫᱚ ᱮᱴᱟᱜ ᱡᱤᱱᱤᱥ ᱠᱚᱫᱚ ᱵᱟᱠᱚ ᱧᱮᱞᱟ᱾ ᱠᱟᱨᱚᱱ ᱦᱩᱭᱩᱜ ᱠᱟᱱᱟ ᱱᱚᱣᱟ ᱨᱮᱱᱟᱜ ᱦᱚᱸ ᱢᱤᱫᱴᱟᱝ ᱤᱭᱟᱹ ᱢᱮᱱᱟᱜᱼᱟ, ᱟᱨ ᱢᱤᱫᱴᱟᱝ ᱞᱚᱴᱟ ᱠᱚ ᱮᱢᱟᱭᱟ᱾ ᱡᱟᱦᱟᱸᱭ ᱜᱮ ᱦᱩᱭᱩᱜ ᱠᱟᱱᱟ, ᱞᱚᱴᱟ ᱫᱚ ᱱᱚᱝᱠᱟᱜ ᱠᱟᱱᱟ, ᱟᱹᱛᱩ ᱨᱮᱱ ᱢᱟᱹᱡᱷᱤ ᱛᱟᱢ ᱥᱮ ᱯᱮᱲᱟ ᱯᱟᱹᱲᱦᱟᱹ ᱵᱟᱨᱮᱛ ᱛᱟᱢ ᱠᱚ ᱪᱟᱞᱟᱣ ᱞᱮᱱᱠᱷᱟᱱ ᱠᱚᱢ ᱥᱮ ᱠᱚᱢ ᱫᱟᱜ ᱛᱮᱫ ᱮ ᱩᱰᱩᱠ ᱫᱟᱲᱮᱭᱟᱜᱼᱟ᱾ ᱚᱱᱟ ᱦᱚᱛᱮᱡ ᱛᱮ ᱞᱚᱴᱟ ᱨᱮᱱᱟᱜ ᱤᱭᱟᱹ ᱫᱚ ᱢᱮᱱᱟᱜᱼᱟ᱾ ᱟᱨ ᱵᱟᱹᱴᱤ ᱫᱚ ᱦᱩᱭᱩᱜ ᱠᱟᱱᱟ ᱡᱟᱦᱟᱸ ᱛᱤᱥ ᱡᱚᱠᱷᱚᱱ ᱟᱡ ᱵᱟᱭ ᱛᱟᱦᱮᱱᱟ ᱥᱮ ᱡᱟᱦᱟᱸ ᱞᱮᱠᱟ ᱠᱟᱛᱮᱫ ᱜᱮ ᱵᱚᱭᱮᱥ ᱵᱚᱭᱮᱥ ᱠᱟᱛᱮᱫ ᱨᱮᱦᱚᱸ ᱦᱟᱸᱰᱮ ᱜᱮ ᱪᱮᱫ ᱞᱮᱠᱟ ᱚᱵᱚᱥᱛᱷᱟ ᱛᱟᱦᱮᱱᱟ ᱡᱟᱶᱟᱭ ᱚᱲᱟᱜ ᱨᱮ, ᱮᱱᱠᱷᱟᱱ ᱦᱩᱭᱩᱜ ᱠᱟᱱᱟ ᱚᱱᱟ ᱵᱟᱹᱴᱤ ᱠᱚ ᱠᱩᱞᱟᱭᱟ ᱥᱚᱥᱟᱱ ᱛᱮ, ᱚᱱᱟ ᱦᱚᱛᱮᱡ ᱛᱮ ᱚᱱᱟ ᱵᱟᱹᱴᱤ ᱠᱚ᱾ ᱛᱚᱵᱮ ᱱᱚᱰᱮ ᱵᱚᱱ ᱧᱮᱞᱟ ᱱᱤᱛᱚᱜ ᱫᱚ ᱚᱱᱠᱟᱱᱟᱜ ᱜᱮ ᱡᱤᱱᱤᱥ ᱠᱚ ᱢᱮᱱᱟᱜ ᱛᱟᱢᱟ᱾ ᱥᱤᱸᱫᱩᱨ ᱞᱩᱜᱽᱲᱤ ᱨᱮᱱᱟᱜ ᱡᱚᱜᱽ ᱢᱟᱹᱡᱷᱤ ᱥᱤᱨᱯᱟᱹ, ᱚᱸᱰᱮ ᱡᱚᱜᱽ ᱢᱟᱹᱡᱷᱤ ᱥᱤᱨᱯᱟᱹ ᱱᱚᱰᱮ ᱜᱮ ᱢᱮᱱᱟᱜᱼᱟ᱾ ᱡᱚᱜᱽ ᱢᱟᱹᱡᱷᱤ ᱥᱤᱨᱯᱟᱹ, ᱡᱚᱜᱽ ᱢᱟᱹᱡᱷᱤ ᱥᱤᱨᱯᱟᱹ, ᱵᱟᱹᱴᱤ, ᱠᱟᱸᱥᱟ ᱵᱟᱹᱴᱤ, ᱴᱟᱹᱴᱭᱟᱹ, ᱜᱮᱞᱟᱥ, ᱥᱟᱛ ᱯᱟᱹᱴᱤ ᱯᱟᱹᱴᱭᱟᱹ᱾ ᱚᱱᱟ ᱥᱟᱛ ᱯᱟᱹᱴᱤ ᱯᱟᱹᱴᱭᱟᱹ, ᱱᱚᱣᱟ ᱫᱚ ᱦᱩᱭᱩᱜ ᱠᱟᱱᱟ ᱵᱟᱹᱦᱩ ᱟᱨ ᱡᱟᱶᱟᱭ ᱵᱟᱱᱟᱨ ᱫᱷᱟᱨᱮ ᱜᱮ ᱞᱟᱜᱟᱜᱼᱟ ᱥᱟᱛ ᱯᱟᱹᱴᱤ ᱯᱟᱹᱴᱭᱟᱹ ᱫᱚ᱾ ᱡᱟᱦᱟᱸ ᱦᱩᱭᱩᱜ ᱠᱟᱱᱟ, ᱚᱱᱟ ᱫᱚ ᱵᱟᱠᱚ ᱢᱩᱲᱭᱟᱹᱣᱟ, ᱱᱚᱜᱼᱚ ᱱᱚᱝᱠᱟ ᱜᱮ ᱛᱟᱦᱮᱱᱟ ᱥᱟᱛ ᱯᱟᱹᱴᱤ ᱯᱟᱹᱴᱭᱟᱹ ᱫᱚ᱾ ᱱᱚᱣᱟ ᱨᱮᱫᱚ ᱵᱟᱹᱦᱩ ᱠᱚ ᱚᱡᱚᱜᱮᱭᱟ, ᱥᱩᱱᱩᱢ ᱥᱟᱥᱟᱝ ᱡᱚᱠᱷᱚᱱ ᱠᱚ ᱚᱡᱚᱜᱮᱭᱟ, ᱩᱱ ᱥᱚᱢᱚᱭ ᱫᱚ ᱚᱱᱟ ᱥᱟᱛ ᱯᱟᱹᱴᱤ ᱯᱟᱹᱴᱭᱟᱹ ᱨᱮᱠᱚ ᱫᱩᱲᱩᱵᱮᱭᱟ᱾ ᱚᱱᱠᱟᱜᱮ ᱵᱟᱱᱟᱨ ᱫᱷᱟᱨᱮ ᱜᱮ ᱛᱟᱦᱮᱱᱟ, ᱡᱟᱶᱟᱭ ᱚᱲᱟᱜ ᱨᱮᱦᱚᱸ ᱛᱟᱦᱮᱱᱟ, ᱵᱟᱹᱦᱩ ᱚᱲᱟᱜ ᱨᱮᱦᱚᱸ ᱛᱟᱦᱮᱱᱟ᱾ ᱥᱟᱛ ᱯᱟᱹᱴᱤ ᱯᱟᱹᱴᱭᱟᱹ, ᱥᱟᱛ ᱯᱟᱹᱴᱤ ᱯᱟᱹᱴᱭᱟᱹ, ᱵᱟᱹᱞᱛᱤ, ᱠᱟᱸᱥᱟ ᱰᱩᱝᱨᱤ, ᱱᱚᱣᱟ ᱠᱚ ᱦᱩᱭᱩᱜᱼᱟ᱾ ᱱᱤᱭᱟᱹ ᱠᱚᱜᱮ ᱞᱟᱜᱟᱜ ᱠᱟᱱᱟ, ᱡᱟᱦᱟᱸ ᱵᱟᱯᱞᱟ ᱨᱮ ᱠᱟᱱᱟ, ᱵᱟᱯᱞᱟ ᱨᱮ ᱤᱱᱟᱹ ᱠᱷᱟᱱ ᱜᱮ ᱵᱟᱯᱞᱟ ᱦᱩᱭᱩᱜᱼᱟ᱾ ᱚᱱᱠᱟ ᱤᱭᱟᱹ ᱠᱟᱱᱟ᱾ ᱟᱫᱚ ᱱᱚᱣᱟ ᱜᱮ ᱡᱚᱛᱚ ᱜᱮ, ᱱᱚᱣᱟ ᱠᱚᱫᱚ ᱥᱤᱸᱫᱩᱨ ᱞᱩᱜᱽᱲᱤ, ᱥᱤᱸᱫᱩᱨ ᱫᱷᱩᱛᱤ, ᱡᱟᱦᱟᱸ ᱵᱟᱹᱦᱩ ᱠᱚ ᱥᱟᱥᱟᱵ ᱫᱚ ᱡᱚᱛᱚ ᱜᱮ ᱡᱟᱶᱟᱭ ᱜᱮ ᱟᱹᱜᱩᱭᱟ᱾ ᱱᱤᱛᱚᱜ ᱫᱚ ᱡᱟᱦᱮᱨ ᱟᱭᱳ ᱨᱮᱱᱟᱜ ᱦᱚᱸ, ᱡᱟᱦᱮᱨ ᱟᱭᱳ, ᱚᱸᱰᱮ ᱡᱟᱦᱮᱨ ᱟᱭᱳ ᱫᱩᱲᱩᱵ ᱵᱚᱱ ᱧᱟᱢᱟ, ᱚᱸᱰᱮ ᱵᱚᱱ ᱧᱮᱞ ᱧᱟᱢᱟ ᱡᱟᱦᱮᱨ ᱟᱭᱳᱣᱟᱜ ᱫᱟᱹᱣᱲᱟᱹ, ᱡᱟᱦᱮᱨ ᱟᱭᱳᱣᱟᱜ ᱫᱟᱹᱣᱲᱟᱹ ᱛᱟᱦᱮᱱᱟ, ᱡᱟᱦᱮᱨ ᱟᱭᱳ, ᱟᱨ ᱱᱚᱜᱼᱚ ᱱᱟ ᱫᱟᱹᱣᱲᱟᱹ ᱢᱮᱱᱟᱜᱼᱟ, ᱤᱭᱟᱹ, ᱥᱟᱠᱚᱢ ᱫᱚ ᱥᱟᱠᱚᱢ, ᱫᱟᱹᱣᱲᱟᱹ ᱥᱟᱠᱚᱢ, ᱢᱟᱞᱟ ᱴᱟ ᱠᱚᱛᱷᱟᱭ? ᱢᱟᱞᱟ ᱴᱟ ᱫᱚ ᱚᱠᱟᱭᱮᱱ ᱛᱟᱵᱚᱱᱟ? ᱥᱟᱨ ᱦᱚᱸ ᱯᱮᱭᱟ ᱢᱮᱱᱟᱜᱼᱟ, ᱥᱟᱨ ᱯᱮᱭᱟ ᱢᱮᱱᱟᱜᱼᱟ, ᱢᱚᱬᱮ ᱠᱚ ᱛᱩᱨᱩᱭ ᱠᱚ, ᱯᱮᱭᱟ ᱵᱟᱹᱲᱥᱤ ᱦᱟᱯᱟ᱾ ᱥᱟᱨ, ᱚᱠᱟᱭᱮᱱ ᱛᱟᱵᱚᱱᱟ? ᱱᱟᱦᱮᱞ, ᱱᱤᱛᱚᱜ ᱫᱚ ᱪᱟᱥᱵᱟᱥ ᱮᱫ ᱵᱚᱱ ᱪᱟᱹᱞᱩ ᱠᱟᱱᱟ᱾ ᱱᱚᱣᱟ ᱠᱚᱨᱮ ᱫᱚ ᱱᱟᱦᱮᱞ, ᱱᱚᱰᱮ ᱱᱟᱦᱮᱞ ᱠᱟᱱ ᱛᱟᱵᱚᱱᱟ, ᱱᱚᱰᱮ ᱱᱟᱦᱮᱞ ᱢᱮᱱᱟᱜᱼᱟ᱾ ᱟᱲᱟᱨ, ᱱᱚᱣᱟ ᱫᱚ ᱟᱲᱟᱨ ᱠᱚ ᱢᱮᱛᱟᱜᱼᱟ, ᱟᱲᱟᱨ ᱯᱟᱲᱟ ᱟᱬᱜᱚᱢ, ᱟᱬᱜᱚᱢ ᱫᱚ ᱱᱚᱣᱟ ᱠᱟᱱᱟ, ᱱᱚᱣᱟ ᱟᱬᱜᱚᱢ, ᱟᱬᱜᱚᱢ ᱢᱮᱱᱟᱜᱼᱟ, ᱢᱟᱨᱟᱝ ᱢᱟᱨᱟᱝ ᱟᱬᱜᱚᱢ, ᱚᱱᱟ ᱟᱲᱟᱨ᱾ ᱟᱨ ᱱᱚᱣᱟ ᱫᱚ ᱦᱩᱭᱩᱜ ᱠᱟᱱᱟ ᱪᱟᱠᱞᱤ, ᱪᱟᱠᱞᱤ ᱟᱲᱟᱨ᱾ ᱦᱟᱥᱟ, ᱯᱟᱹᱦᱤᱞ ᱫᱚ ᱦᱟᱥᱟ ᱠᱚ ᱢᱟᱯ ᱛᱟᱦᱮᱸᱫᱼᱟ᱾ ᱟᱨ ᱯᱟᱹᱦᱤᱞ ᱫᱚ ᱮᱴᱟᱜ ᱡᱟᱦᱟᱱᱟᱜ ᱫᱚ ᱵᱟᱝ ᱨᱮᱦᱚᱸ, ᱚᱱᱟ ᱢᱟᱨᱟᱝ ᱪᱟᱠᱞᱤ ᱛᱟᱦᱮᱸ ᱞᱮᱱᱠᱷᱟᱱ ᱜᱮ ᱡᱟᱶᱟᱭ ᱵᱟᱹᱦᱩ, ᱵᱟᱹᱦᱩ ᱠᱩᱲᱤ ᱡᱚᱢ ᱦᱚᱪᱚ ᱫᱟᱲᱮᱭᱟᱜᱼᱟ, ᱚᱱᱟ ᱨᱮᱱᱟᱜ ᱢᱤᱫᱴᱟᱝ ᱤᱭᱟᱹ ᱠᱟᱱᱟ᱾ ᱱᱚᱰᱮ ᱫᱚ ᱮᱱᱮᱡ ᱟᱵᱚᱱ, ᱧᱮᱞᱚᱜ ᱠᱟᱱᱟ, ᱤᱭᱟᱹ ᱠᱟᱱ ᱛᱟᱵᱚᱱᱟ, ᱱᱚᱣᱟ ᱫᱚ ᱦᱩᱭᱩᱜ ᱠᱟᱱᱟ ᱵᱷᱩᱣᱟᱹᱝ, ᱫᱟᱸᱥᱟᱭ ᱠᱚ ᱮᱱᱮᱡᱟ ᱠᱚᱲᱟ ᱠᱚ᱾ ᱟᱨ ᱱᱚᱣᱟ ᱫᱚ ᱚᱱᱛᱮ ᱫᱚ ᱦᱩᱭᱩᱜ ᱠᱟᱱ ᱛᱟᱵᱚᱱᱟ, ᱱᱚᱣᱟ ᱫᱚ ᱤᱭᱟᱹ, ᱱᱚᱰᱮ ᱫᱚ ᱥᱩᱱᱩᱢ ᱨᱮ ᱫᱩᱨᱤᱵᱽ, ᱥᱩᱱᱩᱢ ᱨᱮ ᱫᱩᱨᱤᱵᱽ ᱵᱮᱱᱟᱣ ᱮᱱᱟ᱾ ᱟᱨ ᱱᱚᱣᱟ ᱫᱚ ᱱᱚᱜᱼᱚ ᱱᱚᱝᱠᱟ ᱯᱟᱹᱦᱤᱞ ᱪᱮᱫ ᱯᱟᱹᱣᱨᱟᱹ ᱠᱚ ᱪᱚᱸᱫᱟᱭ ᱛᱟᱦᱮᱱᱟ, ᱟᱫᱚ ᱯᱟᱹᱣᱨᱟᱹ ᱪᱚᱸᱫᱟ ᱫᱚ ᱦᱩᱭᱩᱜ ᱠᱟᱱᱟ, ᱟᱫᱚ ᱜᱩᱰᱤ ᱛᱮ ᱫᱷᱤᱨᱤ᱾ ᱟᱨ ᱱᱚᱣᱟ ᱦᱚᱸ ᱰᱷᱤᱝᱠᱤ, ᱤᱱᱟᱹ ᱫᱚ ᱤᱭᱟᱹ ᱠᱟᱛᱮ ᱰᱷᱤᱝᱠᱤ ᱠᱟᱱ ᱛᱟᱵᱚᱱᱟ᱾ ᱱᱚᱣᱟ ᱫᱚ ᱚᱱᱟ ᱫᱟᱹᱞ ᱛᱚᱞ ᱠᱚ ᱵᱮᱱᱟᱣ ᱞᱟᱹᱜᱤᱫ ᱱᱚᱣᱟ ᱤᱭᱟᱹ ᱠᱟᱱᱟ᱾ ᱫᱟᱹᱞ ᱵᱮᱱᱟᱣ ᱞᱟᱹᱜᱤᱫ ᱱᱚᱣᱟ ᱫᱚ ᱚᱱᱟ ᱤᱭᱟᱹ ᱠᱚ ᱢᱮᱛᱟᱜᱼᱟ᱾ ᱤᱭᱟᱹ ᱛᱟᱦᱮᱸ ᱠᱟᱱᱟ, ᱛᱟᱞᱮ ᱪᱷᱟᱛᱟ, ᱢᱟᱫ ᱪᱷᱟᱛᱟ, ᱱᱚᱰᱮ ᱵᱚᱱ ᱞᱟᱹᱭ ᱠᱟᱱᱟ ᱴᱷᱟᱠ ᱴᱷᱮᱠᱟ᱾ ᱟᱨ ᱦᱟᱱᱟ ᱫᱷᱟᱨᱮ ᱫᱚ ᱚᱱᱮ ᱰᱷᱮᱨᱟ ᱢᱮᱱᱟᱜᱼᱟ, ᱟᱨ ᱚᱱᱟ ᱵᱟᱵᱮᱨ ᱠᱚ, ᱵᱟᱪᱠᱚᱢ, ᱡᱟᱦᱟᱸ ᱫᱚ ᱯᱟᱴ ᱵᱟᱵᱮᱨ ᱠᱚ, ᱱᱚᱜᱼᱚ ᱱᱚᱣᱟ ᱰᱷᱮᱨᱟ ᱛᱮᱠᱚ ᱰᱷᱮᱨᱟᱭ ᱛᱟᱦᱮᱸᱫ, ᱟᱨ ᱚᱱᱟ ᱯᱟᱴ ᱫᱚ ᱚᱱᱟ ᱫᱚ ᱞᱚᱦᱚᱫ ᱠᱟᱛᱮ ᱚᱱᱟ ᱤᱭᱟᱹ ᱠᱚ ᱵᱮᱱᱟᱣᱟ᱾ ᱢᱟᱱᱮ ᱠᱟᱹᱦᱱᱤ ᱫᱚ ᱚᱱᱟ ᱡᱚᱱᱚᱜ ᱠᱟᱱ ᱛᱟᱵᱚᱱᱟ, ᱠᱷᱟᱲᱟᱝ ᱡᱚᱱᱚᱜ᱾ ᱱᱚᱰᱮ ᱛᱩᱢᱫᱟᱜ, ᱱᱚᱣᱟ ᱨᱮᱜᱽᱲᱟ, ᱟᱨ ᱱᱚᱣᱟ ᱥᱟᱲᱯᱟ, ᱱᱚᱝᱠᱟᱛᱮ ᱱᱚᱰᱮ ᱵᱚᱱ ᱧᱮᱞ ᱴᱟᱢᱟᱠ, ᱱᱚᱣᱟ ᱫᱚ ᱡᱷᱟᱢᱚᱞ, ᱱᱚᱣᱟ ᱦᱚᱸ ᱥᱟᱲᱯᱟ, ᱟᱨ ᱱᱚᱰᱮ ᱪᱷᱟᱭᱚᱢ ᱢᱮᱱᱟᱜᱼᱟ᱾ ᱪᱷᱟᱭᱚᱢ, ᱪᱷᱟᱭᱚᱢ᱾ ᱚᱱᱟ ᱠᱚᱫᱚ ᱵᱚᱱ ᱵᱮᱵᱚᱦᱟᱨ ᱛᱟᱦᱮᱸᱫᱼᱟ᱾ ᱟᱨ ᱢᱮᱱᱟᱜ ᱛᱟᱵᱚᱱᱟ, ᱱᱚᱰᱮ ᱵᱚᱱ ᱧᱮᱞᱮᱫᱟ, ᱱᱚᱣᱟ ᱫᱚ ᱦᱩᱭᱩᱜ ᱠᱟᱱᱟ ᱯᱟᱴᱟ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱥᱟᱭᱟᱲ ᱦᱚᱸᱠᱚ ᱞᱟᱹᱭᱟ ᱢᱤᱫ ᱥᱚᱢᱚᱭ ᱫᱚ, ᱠᱚᱢ ᱫᱟᱜ ᱨᱮ ᱡᱟᱦᱟᱸ ᱠᱚ ᱚᱱᱟ ᱫᱚ ᱥᱟᱭᱟᱲ, ᱟᱨ ᱡᱩᱫᱤ ᱱᱚᱣᱟ ᱜᱮ ᱟᱨ ᱠᱟᱹᱡ ᱥᱮᱬᱟ ᱦᱟᱜ ᱵᱮᱱᱟᱣᱟ, ᱛᱟᱦᱞᱮ ᱱᱚᱣᱟ ᱫᱚ ᱵᱩᱜᱤ ᱤᱭᱟᱹ ᱠᱚ ᱢᱮᱛᱟᱜᱼᱟ, ᱚᱱᱟ ᱫᱚ ᱠᱷᱟᱸᱰᱮᱞ ᱠᱚᱦᱚᱸ ᱠᱚ ᱢᱮᱛᱟᱜᱼᱟ᱾ ᱱᱚᱣᱟ ᱫᱚ ᱜᱷᱩᱱᱤ, ᱱᱚᱣᱟ ᱫᱚ ᱠᱷᱟᱹᱞᱳᱭ, ᱢᱟᱱᱮ ᱫᱚ ᱞᱩᱵᱩᱜ ᱪᱟᱞᱟ ᱥᱮ ᱠᱷᱟᱹᱡᱟᱹᱲᱤ ᱠᱚ, ᱞᱩᱵᱩᱜ ᱠᱚ, ᱚᱱᱟ ᱠᱚ ᱪᱟᱞᱟ ᱜᱟᱱᱚᱜᱼᱟ᱾ ᱦᱮᱸ, ᱚᱱᱟ ᱫᱚ ᱪᱟᱞᱟ, ᱚᱱᱟ ᱠᱚ ᱵᱚᱱ ᱨᱮᱜᱽᱲᱟ ᱠᱟᱱᱟ, ᱱᱚᱣᱟ ᱫᱚ ᱨᱮᱜᱽᱲᱟ ᱫᱚ ᱵᱟᱝ, ᱱᱚᱣᱟ ᱫᱚ ᱠᱟᱱᱟ ᱰᱷᱟᱠ᱾ ᱮᱠᱪᱩᱭᱮᱞᱤ ᱟᱵᱚ ᱰᱷᱟᱠ ᱫᱚ ᱠᱚᱢ ᱥᱮ ᱠᱚᱢ ᱢᱟᱱᱮ ᱦᱚᱲ ᱥᱚᱢᱟᱱ 5 ᱯᱷᱩᱴ ᱜᱟᱱ ᱦᱩᱭᱩᱜ ᱢᱟ, ᱰᱷᱟᱠ ᱚᱱᱟ ᱫᱚ ᱪᱟᱸᱜᱟ ᱢᱚᱫᱽᱫᱷᱮ ᱠᱚ ᱢᱤᱫ ᱫᱷᱟᱣ ᱰᱷᱟᱠ ᱠᱚ ᱞᱟᱹᱭᱟ, ᱡᱟᱦᱟᱸᱭ ᱠᱚ ᱰᱷᱟᱠ᱾ ᱚᱱᱟ ᱫᱚ ᱢᱟᱨᱟᱜ ᱯᱤᱧᱪᱟᱹᱨ, ᱟᱨ ᱢᱟᱱᱮ ᱠᱟᱹᱯᱤᱞ ᱜᱟᱹᱭ ᱪᱟᱣᱟᱨ ᱵᱚᱸᱜᱟ ᱵᱩᱨᱩ ᱠᱚᱨᱮ, ᱟᱨ ᱵᱟᱦᱟ ᱥᱚᱢᱚᱭ, ᱵᱤᱥᱮᱥ ᱠᱟᱛᱮ ᱵᱟᱦᱟ ᱥᱚᱢᱚᱭ ᱠᱩᱲᱤ ᱦᱚᱯᱚᱱ ᱠᱚ ᱚᱱᱟ ᱠᱚ ᱤᱨᱚᱜᱼᱟ, ᱤᱭᱟᱹ ᱟᱫᱚ ᱧᱮᱞ ᱠᱟᱛᱮ ᱜᱮ ᱥᱩᱱᱩᱢ ᱞᱮᱱ ᱞᱟᱹᱜᱤᱫ ᱫᱚ ᱱᱚᱰᱮ ᱵᱚᱱ ᱧᱮᱞ ᱮᱫᱟ, ᱱᱚᱣᱟ ᱫᱚ ᱦᱩᱭᱩᱜ ᱠᱟᱱᱟ ᱪᱟᱸᱜᱩ᱾ ᱟᱨ ᱯᱟᱹᱦᱤᱞ ᱡᱩᱜᱽ ᱨᱮᱫᱚ ᱪᱤᱠᱟᱹ, ᱦᱚᱲ ᱫᱚ ᱩᱱᱟᱹᱜ ᱠᱤᱥᱟᱹᱬ ᱵᱟᱠᱚ ᱛᱟᱦᱮᱸ ᱠᱟᱱᱟ ᱛᱚ, ᱢᱟᱱᱮ ᱦᱩᱲᱩ ᱟᱹᱣᱨᱤ ᱵᱟᱹᱫᱽ ᱠᱷᱚᱱᱟᱜ ᱟᱹᱜᱩ ᱠᱟᱛᱮ ᱮᱱᱟᱠᱚ, ᱞᱚᱦᱚᱫᱟᱠᱚ, ᱤᱭᱟᱹᱭᱟᱠᱚ, ᱚᱱᱟ ᱪᱟᱸᱜᱽᱱᱤ ᱛᱮ ᱟᱛᱟ ᱟᱸᱫᱟᱜ ᱠᱟᱛᱮ ᱚᱱᱟ ᱰᱷᱤᱝᱠᱤ ᱨᱮᱠᱚ ᱦᱩᱲᱩᱝ ᱛᱮᱠᱚ ᱫᱟᱠᱟᱭ ᱛᱟᱦᱮᱸᱫ᱾ ᱚᱱᱟ ᱪᱟᱸᱜᱽᱱᱤ ᱫᱚ ᱵᱟᱨ ᱨᱚᱠᱚᱢ ᱯᱮ ᱨᱚᱠᱚᱢᱟᱜ ᱠᱟᱹᱢᱤ ᱨᱮ ᱡᱚᱛᱚ ᱨᱮᱜᱮ ᱞᱟᱜᱟᱜᱼᱟ᱾ ᱦᱩᱲᱩ ᱦᱚᱸᱠᱚ ᱟᱸᱫᱟᱜᱟ, ᱢᱟᱛᱠᱚᱢ ᱦᱚᱸᱠᱚ ᱟᱸᱫᱟᱜᱟ, ᱥᱮ ᱡᱟᱦᱟᱸ ᱛᱤᱱᱟᱹᱜ ᱚᱱᱠᱟᱱᱟᱜ ᱢᱟᱱᱮ ᱴᱟᱴᱠᱟ ᱡᱤᱱᱤᱥ ᱠᱚ, ᱚᱱᱟ ᱟᱱᱫᱟᱜ ᱠᱟᱛᱮ ᱠᱚ ᱤᱭᱟᱹᱭᱟ ᱟᱨ ᱠᱚ ᱤᱭᱟᱹᱭᱟ᱾ ᱱᱚᱣᱟ ᱫᱚ ᱦᱩᱭᱩᱜ ᱠᱟᱱᱟ ᱵᱟᱸᱫᱤ ᱫᱚ ᱦᱩᱭᱩᱜ ᱠᱟᱱ ᱛᱟᱵᱚᱱᱟ, ᱱᱚᱣᱟ ᱫᱚ ᱯᱟᱹᱦᱤᱞᱟᱜ ᱱᱚᱝᱠᱟᱱᱟᱜ ᱢᱤᱫᱴᱮᱱ ᱥᱤᱥᱴᱮᱢ ᱠᱟᱱᱟ᱾ ᱱᱚᱣᱟ ᱫᱚ ᱡᱟᱦᱟᱱᱟᱜ ᱜᱮᱢ ᱫᱚᱦᱚ ᱠᱟᱜᱼᱟ, 4-5 ᱥᱮᱨᱢᱟ ᱛᱮᱫᱚ ᱱᱚᱣᱟ ᱫᱚ ᱡᱟᱹᱰᱤ ᱦᱚᱸ ᱵᱟᱠᱚ ᱡᱚᱢᱟ, ᱤᱭᱟᱹ ᱦᱚᱸ ᱵᱟᱠᱚ, ᱪᱤᱞᱤ ᱦᱚᱸ ᱵᱟᱠᱚ᱾ ᱱᱚᱣᱟ ᱵᱟᱸᱫᱤ ᱛᱮᱜᱮ ᱟᱵᱚ ᱫᱚ ᱦᱩᱭᱩᱜ ᱠᱟᱱᱟ, ᱱᱤᱭᱟᱹ ᱱᱟᱦᱟᱜ ᱡᱩᱜᱽ ᱨᱮᱱᱟᱜ ᱫᱚ ᱦᱩᱭᱩᱜ ᱠᱟᱱᱟ ᱠᱳᱞᱰ ᱥᱴᱳᱨᱮᱡᱽ ᱨᱮᱱᱟᱜ ᱦᱚᱸ ᱚᱱᱟ ᱠᱷᱚᱱᱟᱜ ᱵᱷᱟᱜᱮ ᱡᱤᱱᱤᱥ, ᱢᱟᱱᱮ ᱠᱳᱞᱰ ᱥᱴᱳᱨᱮᱡᱽ ᱵᱮᱴᱟᱨ ᱫᱮᱱ ᱵᱟᱸᱫᱤ᱾ ᱱᱚᱰᱮ ᱵᱚᱱ ᱧᱮᱞᱟ ᱦᱟᱥᱟ ᱴᱩᱠᱩᱡ, ᱦᱟᱥᱟ ᱴᱩᱠᱩᱡ, ᱦᱟᱥᱟ ᱪᱮᱞᱟᱝ᱾ ᱱᱚᱰᱮ ᱵᱚᱱ, ᱱᱚᱣᱟ ᱵᱚᱱ ᱧᱮᱞ ᱧᱟᱢ ᱠᱮᱫᱟ, ᱱᱚᱰᱮ ᱢᱤᱫᱴᱟᱝ ᱵᱷᱟᱜᱮ ᱡᱤᱱᱤᱥ ᱱᱚᱰᱮ ᱠᱚ ᱫᱚᱦᱚ ᱟᱠᱟᱫᱟ᱾ ᱱᱚᱣᱟ ᱵᱷᱟᱜᱮ ᱡᱤᱱᱤᱥ ᱫᱚ ᱦᱩᱭᱩᱜ ᱠᱟᱱᱟ ᱚᱱᱟ ᱨᱟᱱᱩ ᱨᱟᱱ, ᱡᱟᱦᱟᱸ ᱨᱟᱱᱩ ᱨᱟᱱ ᱛᱮ ᱱᱚᱣᱟ ᱫᱚ ᱦᱩᱭᱩᱜ ᱠᱟᱱᱟ ᱪᱟᱣᱞᱤᱭᱟᱹ ᱨᱟᱱᱩ ᱨᱟᱱ ᱡᱟᱦᱟᱸ ᱠᱚ ᱢᱮᱥᱟ, ᱱᱚᱣᱟ ᱫᱚ ᱢᱮᱱ ᱨᱟᱱ ᱠᱟᱱᱟ᱾ ᱮᱨᱯᱚᱨᱮ ᱦᱟᱱᱟ ᱱᱚᱣᱟ ᱨᱮᱦᱮᱫ ᱢᱮᱥᱟ ᱠᱟᱛᱮ ᱨᱟᱱᱩ ᱨᱟᱱ ᱠᱚ ᱵᱮᱱᱟᱣᱟ, ᱠᱚᱢ ᱥᱮ ᱠᱚᱢ ᱢᱚᱬᱮ ᱛᱩᱨᱩᱭ ᱜᱚᱴᱟᱝ ᱡᱤᱱᱤᱥ ᱠᱚ ᱵᱮᱱᱟᱣᱟ᱾ ᱟᱨ ᱱᱚᱣᱟ ᱜᱮ ᱨᱟᱱᱩ ᱵᱮᱱᱟᱣ ᱠᱟᱛᱮ ᱯᱤᱭᱳᱨ ᱡᱩᱫᱤᱢ ᱵᱮᱱᱟᱣᱟ, ᱱᱚᱣᱟ ᱦᱟᱺᱰᱤ ᱫᱚᱦᱚ ᱠᱟᱛᱮ ᱱᱚᱣᱟ ᱫᱚ, ᱱᱚᱣᱟ ᱡᱟᱦᱟᱸ ᱠᱚ ᱞᱟᱹᱭ ᱮᱫᱟ ᱡᱮ ᱞᱟᱡ ᱠᱚ ᱯᱷᱩᱞᱟᱹᱜ ᱠᱟᱱ ᱛᱟᱠᱚᱣᱟ, ᱱᱚᱣᱟ ᱫᱚ ᱪᱮᱫ ᱦᱚᱸ ᱵᱟᱝ ᱪᱤᱠᱟᱹᱜᱼᱟ, ᱨᱟᱱ ᱞᱮᱠᱟ ᱜᱮ ᱠᱟᱹᱢᱤᱭᱟ᱾ ᱨᱟᱱᱩ ᱨᱟᱱ ᱫᱚ ᱨᱟᱱ ᱞᱮᱠᱟ ᱠᱟᱹᱢᱤᱭᱟ᱾ ᱱᱤᱛᱚᱜ ᱫᱚ ᱚᱱᱟ ᱫᱚ ᱦᱟᱱᱟ ᱱᱟᱣᱟ ᱨᱮᱦᱮᱫ ᱢᱮᱥᱟ ᱠᱟᱛᱮ ᱱᱤᱛᱚᱜ ᱫᱚ ᱨᱟᱱᱩ ᱨᱟᱱ ᱠᱚ 2 ᱱᱚᱢᱵᱚᱨ ᱟᱠᱟᱱᱟ᱾ ᱚᱱᱟᱛᱮ ᱦᱟᱺᱰᱤ ᱠᱚ ᱵᱚᱱ ᱟᱹᱠᱷᱨᱤᱧ ᱠᱟᱛᱮ ᱦᱚᱲ ᱠᱚᱠᱚ ᱯᱷᱩᱞᱟᱹᱜ ᱠᱟᱱᱟ᱾ ᱱᱚᱰᱮ ᱚᱱᱟ ᱵᱚᱱ ᱧᱮᱞ ᱧᱟᱢ ᱮᱫᱟ, ᱱᱚᱣᱟ ᱫᱚ ᱢᱟᱨᱟᱝ ᱵᱩᱨᱩ ᱜᱷᱟᱱᱴᱤ ᱠᱟᱱ ᱛᱟᱵᱚᱱᱟ᱾ ᱱᱚᱣᱟ ᱫᱚ ᱴᱷᱩᱭᱟᱹᱜ ᱵᱟᱱᱟᱢ, ᱱᱚᱣᱟ ᱫᱚ ᱴᱷᱩᱭᱟᱹᱜ ᱵᱟᱱᱟᱢ, ᱟᱨ ᱱᱚᱣᱟ ᱫᱚ ᱠᱟᱴ ᱵᱟᱱᱟᱢ, ᱟᱨ ᱱᱚᱣᱟ ᱠᱤᱱ ᱫᱚ ᱦᱩᱭᱩᱜ ᱠᱟᱱᱟ ᱛᱤᱨᱭᱳ᱾ ᱱᱚᱝᱠᱟ ᱧᱮᱞ ᱧᱮᱞ ᱛᱮ ᱯᱨᱟᱭ ᱟᱹᱰᱤᱜᱟᱱ ᱱᱚᱰᱮ ᱜᱮ ᱥᱟᱢᱟᱱ ᱠᱚ ᱟᱹᱜᱩ ᱠᱟᱫᱟ᱾ ᱟᱨ ᱱᱚᱣᱟ ᱢᱤᱫᱴᱟᱝ ᱞᱟᱭᱵᱨᱮᱨᱤ ᱤᱭᱟᱹ ᱞᱮᱠᱟ ᱵᱚᱱ ᱤᱭᱟᱹᱭᱟ, ᱢᱟᱱᱮ ᱢᱤᱭᱩᱡᱤᱭᱟᱢ ᱞᱮᱠᱟ᱾ ᱢᱤᱭᱩᱡᱤᱭᱟᱢ ᱫᱚ ᱴᱷᱤᱠ ᱵᱟᱝ ᱞᱟᱜᱟᱜᱼᱟ, ᱠᱤᱪᱷᱩ ᱢᱟᱨᱮ ᱡᱤᱱᱤᱥ ᱠᱚ ᱨᱟᱠᱷᱤ ᱡᱚᱜᱟᱣ ᱢᱤᱫᱴᱟᱝ ᱴᱷᱟᱶ᱾ ᱱᱚᱰᱮ ᱫᱚᱵᱚᱱ ᱧᱮᱞ ᱧᱟᱢ ᱮᱫᱟ ᱟᱹᱫᱤᱵᱟᱹᱥᱤ ᱜᱷᱩᱲᱤ᱾ ᱱᱚᱣᱟ ᱜᱷᱩᱲᱤ ᱫᱚ ᱩᱞᱴᱟᱹ ᱛᱮ ᱟᱹᱪᱩᱨᱚᱜᱼᱟ᱾ ᱩᱞᱴᱟᱹ ᱛᱮ ᱟᱹᱪᱩᱨᱚᱜ ᱢᱟᱱᱮ ᱡᱟᱦᱟᱸ ᱟᱵᱚ ᱦᱩᱭᱩᱜ ᱠᱟᱱᱟ ᱵᱚᱱ ᱟᱹᱫᱤᱵᱟᱹᱥᱤᱭᱟᱜ ᱥᱮ ᱡᱟᱦᱟᱸᱭ ᱦᱩᱭᱩᱜ ᱠᱟᱱᱟ ᱟᱵᱚᱣᱟᱜ ᱫᱷᱟᱹᱨᱛᱤ ᱟᱹᱪᱩᱨᱚᱜ ᱠᱟᱱᱟ, ᱱᱚᱝᱠᱟ ᱛᱮᱜᱮ ᱮᱱᱮᱡ ᱥᱮᱨᱮᱧ ᱠᱚ ᱦᱩᱭᱩᱜ ᱠᱟᱱᱟ᱾ ᱟᱫᱚ ᱱᱚᱝᱠᱟ ᱛᱮ ᱯᱨᱟᱭ ᱟᱹᱰᱤᱜᱟᱱ ᱡᱤᱱᱤᱥ ᱜᱮ ᱱᱚᱰᱮ ᱠᱚ ᱦᱮᱡ ᱟᱠᱟᱱᱟ᱾ ᱱᱚᱰᱮ ᱟᱨᱦᱚᱸ ᱠᱤᱪᱷᱩ ᱡᱤᱱᱤᱥ ᱠᱚ ᱢᱮᱱᱟᱜᱼᱟ᱾ ᱱᱚᱰᱮ ᱠᱩᱰᱤ ᱠᱚ ᱢᱮᱱᱟᱜᱼᱟ, ᱱᱚᱰᱮ ᱠᱩᱰᱤ ᱢᱮᱱᱟᱜᱼᱟ, ᱡᱚᱲᱟ ᱢᱮᱱᱟᱜᱼᱟ, ᱟᱨ ᱯᱷᱟᱹᱛᱭᱟᱹᱜ ᱢᱮᱱᱟᱜᱼᱟ᱾ ᱱᱚᱣᱟ ᱫᱚ ᱦᱩᱭᱩᱜ ᱠᱟᱱᱟ ᱤᱭᱟᱹ, ᱠᱷᱟᱲᱟᱝ ᱡᱚᱱᱚᱜ, ᱱᱚᱣᱟ ᱮᱢᱱᱤ ᱯᱟᱹᱴᱭᱟᱹ, ᱢᱚᱬᱮ ᱦᱚᱲ ᱠᱚ ᱫᱩᱲᱩᱵ ᱵᱟᱲᱟᱜᱼᱟ᱾ ᱟᱨ ᱱᱚᱰᱮ ᱟᱜᱼᱥᱟᱨ ᱢᱮᱱᱟᱜᱼᱟ, ᱱᱚᱰᱮ ᱟᱜᱼᱥᱟᱨ ᱢᱮᱱᱟᱜᱼᱟ, ᱟᱜ ᱢᱮᱱᱟᱜᱼᱟ, ᱥᱟᱨ ᱢᱮᱱᱟᱜᱼᱟ, ᱴᱷᱚᱜᱟ ᱢᱮᱱᱟᱜᱼᱟ᱾ ᱟᱨ ᱱᱚᱰᱮ ᱴᱟᱸᱜᱟ, ᱛᱚᱞ ᱠᱟᱱᱟ᱾ ᱦᱮᱸ, ᱱᱚᱝᱠᱟ ᱱᱚᱝᱠᱟᱛᱮ ᱱᱚᱣᱟ ᱠᱚ ᱵᱚᱱ ᱧᱟᱢ ᱤᱫᱤ ᱠᱮᱫᱟ᱾ ᱱᱚᱰᱮ ᱫᱚ ᱮᱱᱮᱡ ᱨᱮᱱᱟᱜ ᱪᱤᱛᱟᱹᱨ ᱚᱱᱠᱟ ᱤᱭᱟᱹ ᱢᱮᱱᱟᱜᱼᱟ᱾ ᱮᱨᱯᱚᱨᱮ ᱱᱤᱛᱚᱜ ᱫᱚ ᱧᱮᱞ ᱮᱫᱟ ᱵᱚᱱ ᱱᱩᱠᱩ ᱵᱤᱨ ᱵᱟᱱᱴᱟ ᱠᱚ ᱦᱮᱡ ᱞᱮᱱᱟ, ᱵᱤᱨᱥᱟ ᱢᱩᱱᱰᱟ, ᱵᱤᱨᱥᱟ ᱢᱩᱱᱰᱟ ᱪᱷᱚᱵᱤ, ᱤᱱᱟᱹ ᱯᱚᱨᱮ ᱱᱩᱠᱤᱱ ᱫᱚ ᱥᱤᱫᱩ ᱠᱟᱹᱱᱦᱩ᱾ ᱱᱚᱜᱼᱚ ᱱᱚᱣᱟ ᱥᱟᱠᱣᱟ ᱥᱮᱸᱫᱽᱨᱟ ᱥᱚᱢᱚᱭ ᱟᱨ ᱵᱤᱥᱮᱥ ᱠᱚᱨᱮ ᱡᱤᱭᱟᱹᱞᱤ ᱠᱚ ᱚᱱᱠᱟᱱ ᱥᱮᱸᱫᱽᱨᱟ ᱨᱮ ᱪᱮᱫ ᱞᱮᱠᱟ ᱵᱤᱨ ᱛᱟᱞᱟ ᱨᱮ ᱥᱟᱠᱣᱟ ᱠᱚ ᱚᱱᱠᱟᱱ ᱠᱟᱱᱟ, ᱱᱚᱣᱟ ᱦᱚᱸ ᱡᱟᱦᱟᱱᱟᱜ ᱦᱩᱞᱥᱟᱹᱭ ᱥᱮ ᱛᱟᱲᱟ ᱤᱭᱟᱹ ᱠᱚᱨᱮ ᱥᱟᱠᱣᱟ ᱫᱚᱠᱚ ᱟᱜᱼᱥᱟᱨ ᱠᱟᱱᱟ᱾ ᱱᱚᱣᱟ ᱫᱚ ᱴᱷᱚᱸᱜᱟ ᱨᱮᱱᱟᱜ ᱥᱤᱠᱲᱤ ᱥᱟᱨ ᱟᱜᱼᱥᱟᱨ ᱠᱚ᱾ ᱟᱨ ᱱᱚᱣᱟ ᱫᱚ ᱦᱩᱭᱩᱜ ᱠᱟᱱᱟ ᱯᱟᱨᱠᱚᱢ ᱠᱟᱱᱟ᱾ ᱯᱟᱨᱠᱚᱢ ᱫᱚ ᱦᱩᱭᱩᱜ ᱠᱟᱱᱟ, ᱱᱚᱣᱟ ᱫᱚ ᱱᱚᱝᱠᱟ ᱢᱟᱹᱡᱷᱤ ᱦᱟᱲᱟᱢ ᱫᱩᱲᱩᱵ ᱞᱮᱱᱠᱷᱟᱱ ᱞᱚᱴᱟ ᱨᱮ ᱫᱟᱜ ᱠᱚ ᱥᱟᱵᱟᱭᱟ᱾ ᱱᱚᱜᱼᱚ ᱱᱚᱝᱠᱟ᱾ ᱟᱫᱚ ᱵᱚᱱ ᱡᱩᱛ ᱠᱮᱫᱟ᱾ ᱟᱵᱚ ᱱᱚᱣᱟ ᱤᱭᱟᱹ ᱵᱚᱱ ᱧᱮᱞ ᱠᱮᱫᱟ, ᱯᱨᱟᱭ ᱡᱚᱛᱚ ᱡᱤᱱᱤᱥ ᱜᱮ ᱢᱮᱱᱟᱜ ᱵᱚᱱ ᱧᱮᱞ ᱠᱮᱫᱟ᱾ ᱱᱤᱛᱚᱜ ᱫᱚ ᱯᱚᱱᱰᱤᱛ ᱨᱚᱜᱷᱩᱱᱟᱛᱷ ᱢᱩᱨᱢᱩ ᱱᱚᱣᱟ ᱚᱞᱪᱤᱠᱤ, ᱱᱚᱣᱟ ᱫᱚ ᱦᱩᱭᱩᱜ ᱠᱟᱱᱟ ᱤᱝᱨᱮᱡᱤ ᱞᱮᱠᱟᱱᱟᱜ ᱚᱞᱪᱤᱠᱤ ᱫᱚ ᱦᱩᱭᱩᱜ ᱠᱟᱱᱟ ᱤᱝᱨᱮᱡᱤ ᱥᱴᱟᱭᱤᱞ ᱫᱚ᱾ ᱱᱚᱣᱟ ᱦᱩᱭᱩᱜ ᱠᱟᱱᱟ ᱥᱮᱬᱟ ᱚᱠᱠᱷᱚᱨ ᱨᱮᱱᱟᱜ, ᱱᱚᱣᱟ ᱫᱚ ᱦᱩᱭᱩᱜ ᱠᱟᱱᱟ ᱠᱟᱹᱴᱤᱡ᱾ ᱡᱟᱦᱟᱸ ᱛᱤ ᱛᱮ ᱡᱚᱠᱷᱚᱱ ᱵᱚᱱ ᱱᱚᱣᱟ ᱵᱚᱱ ᱵᱮᱵᱚᱦᱟᱨᱟ, ᱟᱨ ᱜᱤᱫᱽᱨᱟᱹ ᱠᱚ ᱞᱟᱹᱜᱤᱫ ᱫᱚ ᱚᱱᱟ ᱠᱚ ᱯᱚᱱᱰᱤᱛ ᱨᱚᱜᱷᱩᱱᱟᱛᱷ ᱟᱫᱚ ᱠᱚ ᱞᱟᱹᱭᱟ ᱡᱟᱦᱟᱸ ᱯᱚᱱᱰᱤᱛ ᱨᱚᱜᱷᱩᱱᱟᱛᱷ 1905 ᱥᱟᱞᱨᱮ ᱡᱟᱱᱟᱢ ᱞᱮᱱᱟ᱾ ᱟᱨ ᱱᱚᱜᱼᱚ ᱱᱟ ᱚᱞᱪᱤᱠᱤ ᱚᱠᱠᱷᱚᱨᱮ ᱥᱤᱨᱡᱟᱹᱣ ᱟᱠᱟᱫ ᱛᱟᱵᱚᱱᱟ᱾ ᱠᱤᱱᱛᱩ ᱚᱱᱠᱟᱜᱮ ᱱᱚᱣᱟ ᱱᱚᱰᱮ ᱦᱚᱸ ᱥᱟᱹᱫᱷᱩ ᱨᱟᱢᱪᱟᱸᱫᱽ ᱦᱚᱸ ᱚᱱᱟ ᱯᱚᱱᱰᱤᱛ ᱨᱚᱜᱷᱩᱱᱟᱛᱷ ᱥᱟᱶ ᱥᱟᱶᱛᱮ ᱥᱟᱹᱫᱷᱩ ᱨᱟᱢᱪᱟᱸᱫᱽ ᱦᱚᱸ ᱱᱚᱰᱮ ᱠᱚ ᱵᱮᱱᱟᱣ ᱦᱚᱪᱚ ᱟᱠᱟᱫ ᱛᱟᱵᱚᱱᱟ᱾ ᱟᱨ ᱱᱚᱣᱟ ᱥᱟᱹᱫᱷᱩ ᱨᱟᱢᱪᱟᱸᱫᱽ ᱫᱚ ᱢᱚᱫᱽᱫᱷᱚ ᱫᱤᱱ ᱟᱨ ᱱᱚᱜᱼᱚ ᱱᱚᱣᱟ ᱚᱠᱠᱷᱚᱨ ᱠᱟᱱ ᱛᱟᱦᱮᱸᱫ᱾ ᱟᱨ ᱱᱩᱭᱟᱜ ᱦᱚᱸ ᱱᱚᱣᱟ ᱵᱟᱨ ᱨᱚᱠᱚᱢᱟᱜ ᱜᱮ ᱢᱮᱱᱟᱜᱼᱟ᱾ ᱟᱨ ᱥᱟᱹᱫᱷᱩ ᱨᱟᱢᱪᱟᱸᱫᱽ ᱢᱩᱨᱢᱩ, ᱱᱩᱭᱟᱜ ᱫᱚ ᱢᱚᱫᱽᱫᱷᱚ ᱫᱤᱱ ᱟᱨ ᱱᱚᱝᱠᱟ ᱠᱟᱛᱮ ᱱᱩᱠᱩ ᱟᱵᱚᱨᱮᱱ ᱟᱹᱠᱤᱞ ᱢᱟᱱ ᱦᱚᱲ ᱠᱚ ᱟᱸᱠᱟᱣ ᱟᱠᱟᱫ, ᱵᱤᱨ ᱵᱟᱱᱴᱟ ᱠᱚ ᱟᱸᱠᱟᱣ ᱟᱠᱟᱫ, ᱱᱚᱝᱠᱟ ᱠᱟᱛᱮ ᱚᱱᱟ ᱪᱮᱥᱴᱟ ᱠᱟᱫᱟ ᱱᱚᱣᱟ ᱞᱟᱭᱵᱨᱮᱨᱤ ᱢᱤᱭᱩᱡᱤᱭᱟᱢ, ᱥᱟᱱᱛᱟᱲ ᱢᱤᱭᱩᱡᱤᱭᱟᱢ, ᱱᱟᱥᱮᱱᱟᱜ ᱠᱚᱢ ᱯᱩᱭᱥᱟᱹ ᱛᱮ ᱨᱮᱦᱚᱸ, ᱡᱟᱭᱦᱳᱠ, ᱠᱤᱪᱷᱩ ᱠᱚᱢ ᱨᱮᱦᱚᱸ ᱢᱤᱫᱴᱟᱝ ᱤᱭᱟᱹ ᱫᱚ ᱥᱟᱵ ᱨᱟᱠᱟᱵ ᱨᱮᱱᱟᱜ ᱪᱮᱥᱴᱟ ᱦᱩᱭᱩᱜᱼᱟ, ᱡᱟᱦᱟᱸ ᱞᱮᱠᱟ ᱠᱟᱛᱮ ᱟᱠᱚ ᱛᱟᱦᱮᱸ ᱠᱟᱱᱟ ᱩᱱᱠᱤᱱ ᱞᱮ ᱮᱢᱟ ᱠᱚᱣᱟ᱾ ᱟᱨ ᱢᱤᱫ ᱫᱷᱟᱣ ᱡᱮ ᱱᱚᱰᱮ ᱜᱮ ᱢᱩᱪᱟᱹᱫ ᱠᱮᱫᱟ ᱵᱚᱱ ᱱᱚᱣᱟ ᱢᱤᱭᱩᱡᱤᱭᱟᱢ ᱨᱮᱱᱟᱜ ᱠᱤᱪᱷᱩ ᱠᱟᱹᱢᱤ ᱠᱚᱫᱚ᱾ ᱱᱚᱝᱠᱟ ᱠᱟᱛᱮ᱾